20 ᱫᱷᱚᱢᱟᱜ ᱡᱟᱱᱟᱢ ᱢᱟᱦᱟ ᱥᱟᱶᱛᱮ ᱵᱟᱹᱪᱷᱨᱤ ᱦᱤᱞᱢᱤᱞ ᱥᱚᱵᱷᱟ ᱟᱛᱟᱝ ᱫᱟᱨᱟᱢ ᱵᱟᱹᱭᱥᱤ ᱨᱮᱱ ᱯᱟᱨᱟᱱᱤᱠ᱾ ᱫᱟᱨᱟᱭ ᱠᱟᱱ 25, 26 ᱟᱨ 27 ᱢᱟᱨᱪ 2025 ᱠᱟᱹᱥᱤᱭᱟᱹᱵᱟᱹᱲᱤ ᱟᱨᱚᱱᱟᱭ ᱵᱚᱞ ᱠᱷᱮᱞᱳᱰ ᱴᱟᱺᱰᱤ ᱨᱮ ᱱᱚᱰᱮ ᱢᱟᱱᱟᱣᱼᱟ᱾ ᱱᱚᱣᱟ ᱡᱚᱦᱟᱨ ᱜᱮ᱾ ᱤᱧᱟᱹᱜ ᱧᱩᱛᱩᱢ ᱥᱨᱤ ᱫᱮᱵᱤᱞᱟᱞ ᱦᱮᱢᱵᱨᱚᱢ, ᱥᱟᱱᱟᱢ ᱥᱟᱱᱛᱟᱲ ᱯᱟᱹᱴᱷᱩᱣᱟᱹ ᱥᱟᱶᱛᱟ ᱜᱚᱸᱥᱟᱭᱜᱟᱸᱣ ᱡᱤᱞᱟᱹ ᱵᱟᱹᱭᱥᱤ ᱨᱮᱱ ᱢᱩᱞ ᱢᱟᱹᱡᱷᱤ ᱥᱟᱶᱛᱮ ᱫᱟᱨᱟᱭ ᱫᱚᱢ ᱢᱟᱱᱟᱣ ᱞᱟᱹᱜᱤᱫᱚᱜ ᱠᱟᱱ ᱥᱟᱱᱟᱢ ᱥᱟᱱᱛᱟᱲ ᱯᱟᱹᱴᱷᱩᱣᱟᱹ ᱥᱟᱶᱛᱟ ᱨᱮᱭᱟᱜ ᱚᱠᱟ ᱵᱟᱹᱪᱷᱨᱤ ᱦᱮᱞᱢᱮᱞ, ᱱᱚᱣᱟ ᱥᱚᱵᱷᱟ ᱨᱮ 25 ᱛᱟᱹᱨᱤᱠᱷ ᱫᱚ ᱯᱮᱲᱟ ᱠᱚ ᱦᱮᱡ ᱢᱚᱦᱚᱧᱡᱟᱢ ᱨᱮᱭᱟᱜ ᱠᱟᱹᱢᱤ ᱦᱚᱨᱟ ᱢᱮᱱᱟᱜᱼᱟ, ᱥᱟᱶᱛᱮ ᱵᱮᱡᱷᱟ ᱛᱩᱧ ᱠᱟᱹᱢᱤ ᱦᱚᱨᱟ, ᱵᱮᱡᱷᱟ ᱛᱩᱧ ᱦᱟᱯᱟᱨᱟᱣ ᱠᱟᱹᱢᱤ ᱦᱚᱨᱟ ᱫᱚᱦᱚ ᱟᱠᱟᱱᱟ, ᱥᱟᱶᱛᱮ ᱛᱤᱱᱟᱹᱜ ᱟᱥᱟᱢ ᱯᱚᱱᱚᱛ ᱨᱮ 20ᱴᱤ ᱡᱤᱞᱟᱹ ᱠᱷᱚᱱ ᱥᱟᱶᱛᱟ ᱨᱮᱱ ᱥᱟᱶᱛᱮ ᱫᱤᱥᱚᱢ ᱯᱷᱟᱹᱫ ᱠᱚ ᱥᱮᱴᱮᱨᱚᱜ, ᱩᱱᱠᱩᱣᱟᱜ ᱨᱮᱡᱤᱥᱴᱨᱮᱥᱚᱱ ᱠᱟᱹᱢᱤ ᱦᱚᱨᱟ ᱢᱮᱱᱟᱜᱼᱟ᱾ ᱤᱱᱟᱹ ᱛᱟᱭᱱᱚᱢ ᱫᱚᱥᱟᱨ ᱦᱤᱞᱳᱜ 26 ᱛᱟᱹᱨᱤᱠᱷ, 26 ᱛᱟᱹᱨᱤᱠᱷ ᱥᱟᱱᱟᱢ ᱥᱟᱱᱛᱟᱲ ᱯᱟᱹᱴᱷᱩᱣᱟᱹ ᱥᱟᱶᱛᱟ ᱨᱮᱭᱟᱜ 20 ᱫᱚᱢᱟᱜ ᱡᱟᱱᱟᱢ ᱢᱟᱦᱟ ᱠᱟᱱᱟ᱾ ᱱᱚᱣᱟ ᱡᱟᱱᱟᱢ ᱢᱟᱦᱟ ᱨᱮ ᱡᱷᱟᱹᱱᱰᱤ ᱦᱤᱯᱤᱲ ᱠᱟᱹᱢᱤ ᱦᱚᱨᱟ 10 ᱵᱟᱡᱟ ᱨᱮ ᱮᱛᱚᱦᱚᱵ ᱦᱩᱭᱩᱜᱚᱜᱼᱟ᱾ ᱤᱱᱟᱹ ᱥᱟᱶᱛᱮ ᱢᱤᱢᱤᱫ ᱢᱟᱹᱭᱡᱤᱣ ᱠᱚ ᱪᱮᱫ ᱞᱮᱠᱟᱛᱮ ᱟᱵᱚ ᱥᱚᱢᱟᱡᱽ ᱨᱮ ᱜᱤᱫᱽᱨᱟᱹ ᱠᱚ ᱵᱷᱟᱜᱮ ᱞᱮᱠᱟᱛᱮ ᱥᱮ ᱟᱵᱚᱣᱟᱜ ᱥᱟᱶᱛᱟ ᱪᱮᱫ ᱞᱮᱠᱟᱛᱮ ᱵᱚᱱ ᱥᱮᱯᱮᱧ ᱨᱟᱠᱟᱵᱟ, ᱱᱚᱣᱟ ᱨᱮᱭᱟᱜ ᱢᱟᱹᱭᱡᱤᱣ ᱠᱚ ᱞᱟᱹᱜᱤᱫ ᱢᱤᱢᱤᱫ ᱥᱤᱠᱷᱱᱟᱹᱛ ᱠᱟᱛᱷᱟ ᱠᱚ ᱨᱮᱭᱟᱜ ᱜᱟᱯᱟᱞᱢᱟᱨᱟᱣ ᱦᱩᱭᱩᱜᱚᱜᱼᱟ᱾ ᱚᱱᱟ ᱠᱷᱩᱞᱟᱹ ᱵᱟᱹᱭᱥᱤ ᱨᱮ ᱜᱟᱯᱟᱞᱢᱟᱨᱟᱜᱼᱟ᱾ ᱱᱚᱣᱟ ᱠᱷᱩᱞᱟᱹ ᱵᱟᱹᱭᱥᱤ ᱨᱮ ᱢᱟᱨᱟᱝ ᱯᱮᱲᱟ ᱞᱮᱠᱟᱛᱮ ᱯᱨᱚᱢᱳᱫ ᱵᱚᱲᱚ 26 ᱛᱟᱹᱨᱤᱠᱷ ᱨᱮᱭᱟᱜ ᱯᱨᱳᱜᱨᱟᱢ ᱨᱮᱭ ᱛᱟᱦᱮᱱᱟ, ᱥᱟᱶᱛᱮ ᱢᱤᱢᱤᱫ ᱠᱚᱞᱮᱡᱽ ᱨᱮᱱ ᱯᱨᱤᱱᱥᱤᱯᱟᱞ ᱠᱚ, ᱞᱮᱠᱪᱟᱨᱟᱨ ᱠᱚ ᱱᱚᱰᱮ ᱱᱮᱣᱛᱟ ᱢᱮᱱᱟᱜ ᱛᱟᱠᱚᱣᱟ, ᱩᱱᱠᱩ ᱠᱚ ᱥᱮᱞᱮᱫ ᱠᱚ ᱛᱟᱦᱮᱱᱟ᱾ ᱥᱟᱶᱛᱮ 27 ᱛᱟᱹᱨᱤᱠᱷ, 27 ᱛᱟᱹᱨᱤᱠᱷ ᱠᱷᱩᱞᱟᱹ ᱵᱟᱹᱭᱥᱤ ᱦᱩᱭᱩᱜᱚᱜᱼᱟ᱾ ᱢᱟᱲᱟᱝ ᱜᱮ ᱥᱮᱛᱟᱜ 10 ᱵᱟᱡᱟ ᱠᱟᱞᱪᱟᱨᱟᱞ ᱯᱨᱚᱥᱮᱥᱚᱱ ᱦᱩᱭᱩᱜᱚᱜᱼᱟ᱾ ᱟᱨ ᱱᱚᱣᱟ ᱠᱟᱞᱪᱟᱨᱟᱞ ᱯᱨᱚᱥᱮᱥᱚᱱ ᱛᱟᱭᱱᱚᱢ ᱠᱷᱩᱞᱟᱹ ᱵᱟᱹᱭᱥᱤ 1 ᱵᱟᱡᱟ ᱠᱚᱨᱮ ᱮᱛᱚᱦᱚᱵᱚᱜᱼᱟ᱾ ᱟᱨ ᱱᱚᱣᱟ ᱠᱷᱩᱞᱟᱹ ᱵᱟᱹᱭᱥᱤ ᱨᱮ ᱢᱟᱨᱟᱝ ᱯᱮᱲᱟ ᱞᱮᱠᱟᱛᱮ ᱟᱥᱟᱢ ᱯᱚᱱᱚᱛ ᱨᱮᱱ ᱠᱮᱵᱤᱱᱮᱴ ᱢᱚᱱᱛᱨᱤ ᱢᱟᱱᱚᱛᱟᱱ ᱚᱥᱳᱠ ᱥᱤᱝᱜᱷᱟᱞ ᱥᱮᱴᱮᱨᱮ ᱛᱟᱦᱮᱱᱟ᱾ ᱥᱟᱶᱛᱮ ᱟᱥᱟᱢ ᱵᱤᱫᱷᱟᱱ ᱥᱚᱵᱷᱟ ᱨᱮᱱ ᱥᱯᱤᱠᱟᱨ ᱢᱟᱱᱚᱛᱟᱱ ᱵᱤᱥᱣᱚᱡᱤᱛ ᱫᱳᱭᱢᱟᱨᱤ ᱦᱚᱸ ᱱᱚᱰᱮ ᱥᱮᱴᱮᱨᱮ ᱛᱟᱦᱮᱱᱟ᱾ ᱥᱟᱶᱛᱮ ᱟᱹᱫᱤᱵᱟᱹᱥᱤ ᱣᱮᱞᱯᱷᱮᱭᱟᱨ ᱮᱱᱰ ᱰᱮᱵᱷᱞᱚᱯᱢᱮᱱᱴ ᱠᱟᱣᱩᱱᱥᱤᱞ ᱨᱮᱱ ᱫᱩᱨᱜᱟᱹ ᱦᱟᱸᱥᱫᱟ, ᱚᱥᱤᱢ ᱦᱟᱸᱥᱫᱟ, ᱥᱟᱶᱛᱮ EM ᱠᱚ ᱡᱚᱛᱚ ᱥᱮᱴᱮᱨ ᱠᱚ ᱛᱟᱦᱮᱱᱟ᱾ ᱟᱨ ᱱᱚᱣᱟ ᱛᱤᱱᱟᱹᱜ ᱜᱟᱱ ᱥᱟᱡᱟᱣ ᱥᱟᱯᱲᱟᱣ ᱛᱮᱦᱮᱧ ᱫᱷᱟᱹᱨᱤᱡ ᱛᱮ ᱦᱩᱭ ᱟᱠᱟᱱᱟ? ᱛᱮᱦᱮᱧ ᱫᱷᱟᱹᱵᱤᱡ ᱛᱮ ᱱᱚᱣᱟ ᱥᱴᱮᱡᱽ ᱯᱮᱱᱰᱮᱞ ᱨᱮᱭᱟᱜ ᱚᱠᱟ ᱠᱟᱹᱢᱤ ᱦᱚᱨᱟ ᱪᱟᱞᱟᱜ ᱠᱟᱱ, ᱱᱚᱣᱟ 70% ᱠᱟᱹᱢᱤ ᱦᱚᱨᱟ ᱱᱚᱰᱮ ᱦᱩᱭ ᱥᱟᱹᱛ ᱟᱠᱟᱱᱟ᱾ ᱟᱹᱰᱤ ᱛᱷᱚᱲᱟ ᱫᱤᱱ ᱵᱷᱤᱛᱨᱤ ᱨᱮ ᱱᱚᱣᱟ ᱠᱟᱹᱢᱤ ᱟᱹᱰᱤ ᱩᱥᱟᱹᱨᱟ ᱱᱚᱣᱟ ᱠᱚ ᱯᱩᱨᱟᱹᱣᱟ᱾ ᱱᱚᱣᱟ ᱜᱟᱯᱟᱞᱢᱟᱨᱟᱣ ᱦᱩᱭ ᱟᱠᱟᱱᱟ᱾ ᱟᱨ ᱫᱤᱥᱚᱢ ᱨᱮᱱ ᱯᱮᱲᱟ ᱠᱚ ᱛᱮᱦᱮᱧ ᱱᱚᱣᱟ ᱟᱥᱟᱢ ᱯᱚᱱᱚᱛ ᱨᱮ ᱜᱤᱨᱟᱹᱵᱟᱹᱥᱤ ᱟᱠᱟᱱ ᱥᱟᱱᱛᱟᱞ ᱠᱚ ᱵᱟᱰᱟᱭ ᱜᱮᱭᱟ, ᱥᱟᱱᱟᱢ ᱥᱟᱱᱛᱟᱞ ᱯᱟᱹᱴᱷᱩᱣᱟᱹ ᱥᱟᱶᱛᱟ ᱪᱟᱞᱟᱣᱮᱱ 2005 ᱥᱮᱨᱢᱟ ᱨᱮ ᱡᱟᱱᱟᱢ ᱞᱮᱱᱟ᱾ ᱛᱚ ᱱᱚᱣᱟ ᱥᱟᱶᱛᱟ ᱟᱵᱚ ᱥᱟᱱᱛᱟᱞ ᱡᱟᱹᱛ ᱠᱚ ᱪᱮᱫ ᱞᱮᱠᱟᱭ ᱥᱤᱯᱤᱧ ᱨᱟᱠᱟᱵ ᱠᱚᱣᱟ, ᱟᱵᱚ ᱥᱟᱱᱛᱟᱞ ᱡᱟᱹᱛ ᱠᱚᱣᱟᱜ ᱢᱤᱢᱤᱫ ᱦᱚᱠ ᱟᱹᱭᱫᱟᱹᱨᱤ ᱪᱮᱫ ᱞᱮᱠᱟ ᱵᱚᱱ ᱞᱮᱴᱮᱡᱟ, ᱱᱚᱣᱟ ᱠᱚ ᱪᱮᱛᱟᱱ ᱨᱮ ᱟᱹᱰᱤ ᱠᱷᱟᱹᱱᱫᱽᱨᱤᱝ ᱜᱟᱹᱦᱤᱨ ᱜᱟᱯᱟᱞᱢᱟᱨᱟᱣ ᱦᱩᱭᱩᱜᱚᱜᱼᱟ᱾ ᱛᱚ ᱤᱧ ᱟᱥᱟᱢ ᱫᱤᱥᱚᱢ ᱨᱮ ᱛᱤᱱᱟᱹᱜ ᱥᱟᱱᱛᱟᱞ ᱯᱷᱟᱹᱫ ᱠᱚ ᱢᱮᱱᱟᱜ ᱠᱚ, ᱡᱚᱛᱚ ᱥᱟᱱᱛᱟᱞ ᱯᱷᱟᱹᱫ ᱠᱚᱧ ᱱᱮᱦᱚᱨ ᱠᱚ ᱠᱟᱱᱟ, ᱟᱹᱰᱤ ᱡᱟᱠ ᱡᱚᱢᱚᱠ ᱥᱮᱞᱮᱫ ᱛᱮ ᱡᱮᱢᱚᱱ ᱱᱚᱰᱮ ᱦᱤᱡᱩᱜ ᱛᱟᱵᱚᱱ ᱯᱮ᱾ ᱱᱚᱰᱮ ᱚᱠᱟ ᱠᱟᱹᱢᱤ ᱦᱚᱨᱟ ᱫᱚᱦᱚ ᱟᱠᱟᱱ, ᱱᱚᱣᱟ ᱠᱟᱹᱢᱤ ᱦᱚᱨᱟ ᱨᱮ ᱯᱩᱨᱟᱹ ᱡᱚᱛᱚ ᱦᱚᱲ ᱦᱤᱸᱥ ᱦᱟᱛᱟᱣ ᱯᱮ᱾ ᱟᱵᱚᱣᱟᱜ ᱡᱟᱦᱟᱸ ᱛᱤᱱᱟᱹᱜ ᱜᱮ ᱦᱚᱠ ᱟᱹᱭᱫᱟᱹᱨᱤ ᱠᱚ ᱢᱮᱱᱟᱜᱼᱟ, ᱱᱚᱣᱟ ᱪᱮᱛᱟᱱ ᱨᱮ ᱢᱤᱫ ᱟᱲᱟᱝ, ᱢᱤᱫ ᱥᱤᱫᱽᱫᱷᱟᱱᱛ ᱦᱟᱛᱟᱣᱼᱟ᱾ ᱱᱚᱣᱟ ᱥᱤᱫᱽᱫᱷᱟᱱᱛ ᱨᱮ ᱟᱯᱮ ᱥᱟᱱᱟᱢ ᱠᱚᱣᱟᱜ ᱜᱚᱲᱚ ᱜᱚᱯᱚᱲᱚ ᱟᱹᱰᱤ ᱡᱟᱹᱨᱩᱲ ᱢᱮᱱᱟᱜᱼᱟ᱾ ᱚᱱᱟ ᱤᱭᱟᱹᱛᱮ ᱟᱞᱮ ᱜᱚᱸᱥᱟᱭᱜᱟᱸᱣ ᱡᱤᱞᱟᱹ ᱵᱟᱹᱭᱥᱤ ᱥᱟᱶᱛᱮ ᱟᱛᱟᱝ ᱫᱟᱨᱟᱢ ᱵᱟᱹᱭᱥᱤ ᱯᱟᱦᱴᱟ ᱥᱮᱫ ᱠᱷᱚᱱ ᱟᱯᱮ ᱫᱤᱥᱚᱢ ᱯᱷᱟᱹᱫ ᱠᱚ ᱟᱹᱰᱤ ᱢᱟᱱᱚᱛ ᱥᱮᱞᱮᱫ ᱟᱨ ᱟᱹᱰᱤ ᱫᱩᱞᱟᱹᱲ ᱥᱮᱞᱮᱫ ᱱᱚᱰᱮ ᱱᱮᱣᱛᱟᱭᱮᱫ ᱯᱮ ᱠᱟᱱᱟ᱾ ᱫᱮᱞᱟ 25, 26 ᱟᱨ 27 ᱢᱟᱨᱪ ᱨᱮ ᱚᱠᱟ ᱱᱚᱰᱮ ᱠᱟᱹᱢᱤ ᱦᱚᱨᱟ ᱫᱚᱦᱚ ᱟᱠᱟᱱ, ᱱᱚᱣᱟ ᱨᱮ ᱟᱹᱰᱤ ᱠᱩᱥᱤ ᱟᱨ ᱨᱟᱹᱥᱠᱟᱹ ᱛᱮ ᱱᱚᱰᱮ ᱡᱮᱢᱚᱱ ᱯᱮ ᱥᱮᱞᱮᱫᱚᱜ᱾ ᱟᱹᱰᱤ ᱢᱚᱡᱽ᱾ ᱟᱵᱚ ᱵᱚᱱ ᱵᱟᱰᱟᱭ ᱜᱮᱭᱟ, ᱡᱚᱛᱚ ᱯᱨᱳᱜᱨᱟᱢ ᱨᱮᱜᱮ ᱢᱤᱫ ᱠᱟᱞᱪᱟᱨᱟᱞ ᱱᱟᱭᱤᱴ ᱫᱷᱟᱢᱟᱠᱟ ᱛᱟᱦᱮᱱᱟ᱾ ᱟᱨ ᱱᱤᱭᱟᱹ ᱫᱷᱟᱣ ᱦᱚᱸ ᱱᱚᱰᱮ ᱥᱚᱦᱤᱫ ᱵᱚᱫᱚᱱ ᱦᱟᱸᱥᱫᱟ ᱧᱩᱛᱩᱢ ᱛᱮ ᱠᱟᱞᱪᱟᱨᱟᱞ ᱱᱟᱭᱤᱴ ᱢᱮᱱᱟᱜᱼᱟ᱾ ᱟᱨ ᱱᱚᱣᱟ ᱠᱟᱞᱪᱟᱨᱟᱞ ᱱᱟᱭᱤᱴ ᱨᱮ ᱤᱱᱴᱟᱨᱱᱮᱥᱱᱟᱞ ᱥᱤᱝᱜᱟᱨ ᱢᱟᱱᱚᱛᱟᱱ ᱨᱟᱛᱷᱤᱱ ᱠᱤᱥᱠᱩ ᱥᱟᱶᱛᱮ ᱴᱤᱱᱟ ᱦᱮᱢᱵᱨᱚᱢ ᱟᱨ ᱩᱱᱤ ᱨᱮᱱ ᱥᱟᱨᱮᱡ ᱫᱚᱞ ᱠᱚ ᱱᱚᱰᱮ 27 ᱛᱟᱹᱨᱤᱠᱷ ᱨᱮᱭᱟᱜ ᱠᱟᱞᱪᱟᱨᱟᱞ ᱱᱟᱭᱤᱴ ᱨᱮ ᱠᱚ ᱥᱮᱞᱮᱫ ᱠᱚ ᱛᱟᱦᱮᱱᱟ᱾ ᱚᱱᱟ ᱤᱭᱟᱹᱛᱮ ᱟᱯᱮ ᱫᱤᱥᱚᱢ ᱯᱷᱟᱹᱫ ᱠᱚ ᱨᱟᱛᱷᱤᱱ ᱠᱤᱥᱠᱩᱣᱟᱜ ᱚᱠᱟ ᱢᱤᱫ ᱟᱣᱫᱷᱟᱱ ᱥᱮᱨᱮᱧ ᱠᱚ ᱢᱮᱱᱟᱜ ᱛᱟᱭ, ᱡᱟᱜᱽᱣᱟᱨ ᱥᱮᱨᱮᱧ ᱠᱚ ᱢᱮᱱᱟᱜ ᱛᱟᱭ, ᱱᱚᱣᱟ ᱥᱮᱨᱮᱧ ᱟᱸᱡᱚᱢ ᱞᱟᱹᱜᱤᱫ ᱦᱚᱸ ᱟᱯᱮ ᱟᱹᱰᱤ ᱠᱩᱥᱤ ᱟᱨ ᱨᱟᱹᱥᱠᱟᱹ ᱛᱮᱞᱮ ᱱᱮᱣᱛᱟᱭᱮᱫ ᱯᱮ ᱠᱟᱱᱟ᱾